ᱥᱟᱱᱟᱢ ᱜᱟᱛᱮ ᱠᱚ ᱡᱚᱦᱟᱨ ᱜᱮ, ᱟᱯᱮ ᱯᱮ ᱧᱮᱞᱮᱫ ᱠᱟᱱ HM Soren YouTube channel. ᱛᱚᱵᱮ ᱜᱟᱛᱮ ᱠᱚ, ᱱᱚᱛᱮ ᱠᱟᱹᱴᱤᱡ ᱢᱟᱪᱷᱟ ᱠᱞᱤᱯ ᱯᱮ ᱧᱮᱞ ᱠᱮᱫ ᱛᱟᱵᱚᱱᱟ᱾ ᱛᱚ ᱜᱟᱛᱮ ᱠᱚ, ᱱᱚᱰᱮ ᱫᱚ ᱵᱟᱹᱨᱭᱟᱹᱛ ᱵᱟᱵᱟ ᱠᱚ ᱫᱟᱞ ᱦᱚᱪᱚᱜ ᱠᱟᱱᱟ᱾ ᱪᱮᱫ ᱠᱷᱟᱹᱛᱤᱨ ᱠᱚ ᱫᱟᱞ ᱦᱚᱪᱚᱜ ᱠᱟᱱᱟ? ᱡᱟᱦᱟᱸ ᱫᱚ ᱫᱤᱠᱩ ᱴᱷᱮᱱ ᱠᱚ ᱫᱟᱞ ᱦᱚᱪᱚᱜ ᱠᱟᱱᱟ᱾ ᱛᱚ ᱜᱟᱛᱮ ᱠᱚ, ᱚᱱᱟ ᱟᱹᱛᱩ ᱛᱮᱠᱚ ᱯᱟᱨᱚᱢᱚᱜ ᱠᱟᱱ ᱛᱟᱦᱮᱸᱜᱼᱟ ᱟᱨ ᱪᱟᱸᱫᱟ ᱵᱟᱠᱚ ᱮᱢᱟᱣᱟᱠᱚ ᱠᱟᱱᱛᱮ, ᱫᱤᱠᱩᱣᱟᱜ ᱪᱮᱫ ᱪᱟᱸᱫᱟ ᱪᱚ ᱛᱟᱦᱮᱸ ᱠᱟᱱᱟ ᱟᱨ ᱪᱟᱸᱫᱟ ᱵᱟᱠᱚ ᱮᱢᱟᱣᱟᱫ ᱠᱚᱛᱮ ᱩᱱᱠᱩ ᱠᱚ ᱫᱟᱞ ᱦᱚᱪᱚᱭᱮᱱᱟ᱾ ᱛᱚ ᱜᱟᱛᱮ ᱠᱚ, ᱱᱚᱣᱟ ᱯᱷᱩᱞ ᱵᱷᱤᱰᱤᱭᱳ ᱧᱮᱞ ᱞᱟᱹᱜᱤᱫ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱢᱮ᱾ ᱪᱚᱞᱚ, ᱵᱮᱜᱚᱨ ᱵᱤᱞᱚᱢ ᱛᱮᱵᱚᱱ ᱮᱛᱚᱦᱚᱵ ᱠᱟᱜ ᱜᱮ᱾ তোমরা চলে যাও, চলে যাও। ᱯᱷᱳᱱ ᱟᱠᱟᱫᱟᱭ᱾ ᱜᱟᱛᱮ ᱠᱚ, ᱦᱚᱸᱜᱼᱚᱭ ᱯᱮ ᱧᱮᱞᱮᱫ ᱠᱟᱱ ᱱᱚᱣᱟ ᱵᱟᱥ ᱜᱟᱹᱰᱤ ᱫᱚ ᱵᱟᱹᱨᱭᱟᱹᱛ ᱜᱟᱹᱰᱤ ᱛᱟᱦᱮᱸ ᱠᱟᱱᱟ, ᱢᱮᱱᱠᱷᱟᱱ ᱪᱟᱸᱫᱟ ᱵᱟᱠᱚ ᱮᱢ ᱞᱮᱱ ᱠᱷᱟᱹᱛᱤᱨ ᱛᱮ ᱱᱩᱠᱩ ᱫᱚ ᱫᱤᱠᱩ ᱴᱷᱮᱱ ᱠᱚ ᱫᱟᱞ ᱦᱚᱪᱚᱜ ᱠᱟᱱᱟ᱾ ᱟᱨ ᱛᱤᱱᱟᱹᱜ ᱫᱤᱱ ᱵᱚᱱ ᱫᱟᱞ ᱦᱚᱪᱚᱜᱼᱟ ᱱᱚᱣᱟ ᱫᱤᱠᱩ ᱴᱷᱮᱱ ᱟᱹᱫᱤᱵᱟᱹᱥᱤ? ᱢᱟᱥᱮ ᱞᱟᱹᱭ ᱛᱟᱵᱚᱱ ᱯᱮ ᱵᱚᱭᱦᱟ ᱠᱚ, ᱟᱨ ᱛᱤᱱᱟᱹᱜ ᱫᱤᱱ ᱵᱚᱱ ᱫᱟᱞ ᱦᱚᱪᱚᱜᱼᱟ? ᱠᱷᱟᱹᱞᱤ ᱠᱚ ᱫᱟᱞᱮᱫ ᱵᱚᱱ ᱪᱟᱸᱫᱟ ᱠᱷᱟᱹᱛᱤᱨ᱾ ᱞᱟᱦᱟᱛᱮ ᱢᱤᱫ ᱫᱷᱟᱣ ᱢᱟ ᱦᱩᱭ ᱞᱮᱱ ᱪᱟᱸᱫᱟ ᱠᱷᱟᱹᱛᱤᱨ ᱛᱮ ᱜᱚᱜᱚ ᱵᱟᱵᱟ, ᱢᱟᱱᱮ ᱢᱟᱨᱟᱝᱵᱟ ᱢᱟᱨᱟᱝ ᱜᱚ ᱛᱟᱹᱠᱤᱱ ᱠᱚ ᱫᱟᱞ ᱞᱮᱫ ᱠᱤᱱ᱾ ᱟᱨ ᱧᱮᱞᱮ ᱯᱮ, ᱫᱟᱫᱟᱞ ᱠᱟᱱ ᱜᱮᱭᱟ ᱱᱤᱛᱚᱜ᱾ ᱟᱨ ᱵᱟᱝᱢᱟ ᱠᱚ ᱞᱟᱹᱭᱫᱟ, ᱱᱚᱣᱟ ᱵᱟᱥ ᱜᱟᱹᱰᱤ ᱨᱮ ᱢᱤᱫᱴᱮᱡ ᱵᱷᱟᱹᱨᱛᱤ ᱦᱚᱲᱢᱚ ᱛᱟᱦᱮᱸ ᱠᱟᱱᱟᱭ, ᱩᱱᱤ ᱦᱚᱸ ᱠᱚ ᱫᱟᱞ ᱜᱷᱟᱭᱮᱞ ᱠᱟᱫᱮᱭᱟ ᱟᱨ ᱩᱱᱤ ᱫᱚ ᱦᱚᱥᱯᱤᱴᱟᱞ ᱞᱮ ᱪᱟᱞᱟᱣ ᱟᱠᱟᱱᱟ᱾ ᱜᱟᱛᱮ ᱠᱚ, ᱟᱯᱮ ᱮᱵᱷᱮᱱᱚᱜ ᱛᱟᱵᱚᱱ ᱯᱮ, ᱡᱮᱢᱚᱱ ᱟᱵᱚ ᱪᱟᱸᱫᱟ ᱠᱷᱟᱹᱛᱤᱨ, ᱡᱟᱦᱟᱱᱟᱜ ᱯᱟᱭᱥᱟ ᱠᱷᱟᱹᱛᱤᱨ, 1 ᱴᱟᱠᱟ ᱯᱟᱭᱥᱟ ᱠᱷᱟᱹᱛᱤᱨ, 2 ᱴᱟᱠᱟ ᱠᱷᱟᱹᱛᱤᱨ ᱡᱮᱢᱚᱱ ᱵᱟᱠᱚ ᱨᱟᱠᱟᱵ ᱫᱟᱲᱮᱜ ᱟᱵᱚ ᱟᱹᱫᱤᱵᱟᱹᱥᱤ ᱪᱮᱛᱟᱱ ᱨᱮ ᱛᱤ᱾ ᱮᱵᱷᱮᱱᱚᱜ ᱛᱟᱵᱚᱱ ᱯᱮ᱾ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ᱾ ᱱᱚᱣᱟ ᱵᱷᱤᱰᱤᱭᱳ ᱫᱚ ᱛᱟᱦᱮᱸ ᱠᱟᱱᱟ ᱣᱮᱥᱴ ᱵᱮᱝᱜᱚᱞ, ᱛᱟᱞᱰᱟᱝᱨᱟ ᱟᱛᱳ ᱨᱮᱱᱟᱜ ᱛᱟᱦᱮᱸ ᱠᱟᱱᱟ, ᱡᱟᱦᱟᱸ ᱫᱚ ᱥᱟᱨᱢᱤᱞᱟ ᱦᱮᱢᱵᱨᱚᱢ ᱦᱟᱸᱥᱫᱟᱜ ᱩᱱᱤ ᱠᱚᱱᱴᱨᱳᱵᱷᱟᱨᱥᱤ ᱩᱰᱩᱠ ᱪᱟᱞᱟᱣ ᱞᱮᱫ, ᱩᱱᱠᱩ ᱟᱹᱛᱩ ᱥᱮᱱᱟᱜ ᱠᱟᱱᱟ ᱱᱚᱣᱟ ᱫᱚ ᱜᱟᱛᱮ ᱠᱚ᱾ ᱛᱚ ᱜᱟᱛᱮ ᱠᱚ, ᱱᱚᱝᱠᱟ ᱜᱮ ᱟᱹᱫᱤᱵᱟᱹᱥᱤ ᱛᱤᱱᱟᱹᱜ ᱫᱤᱱ ᱪᱟᱸᱫᱟ ᱠᱷᱟᱹᱛᱤᱨ ᱛᱮᱵᱚᱱ ᱫᱟᱞ ᱦᱚᱪᱚᱜᱼᱟ, ᱯᱟᱭᱥᱟ ᱠᱷᱟᱹᱛᱤᱨ ᱛᱮᱵᱚᱱ ᱫᱟᱞ ᱦᱚᱪᱚᱜᱼᱟ, ᱦᱟᱱᱟ ᱠᱷᱟᱹᱛᱤᱨ ᱛᱮᱵᱚᱱ ᱫᱟᱞ ᱦᱚᱪᱚᱜᱼᱟ, ᱛᱤᱱᱟᱹᱜ ᱫᱤᱱ ᱵᱚᱱ ᱫᱟᱞ ᱦᱚᱪᱚᱜᱼᱟ? ᱡᱩᱫᱤ ᱟᱵᱚ ᱫᱤᱢᱟᱜᱽ ᱠᱟᱛᱮ ᱵᱟᱵᱚᱱ ᱠᱟᱹᱢᱤ ᱠᱷᱟᱡ ᱥᱮ ᱟᱵᱚ ᱞᱩᱲᱩ ᱜᱮᱵᱚᱱ ᱛᱟᱦᱮᱱ ᱠᱷᱟᱡ, ᱱᱚᱝᱠᱟ ᱜᱮᱵᱚᱱ ᱫᱟᱞ ᱜᱚᱡ ᱦᱚᱪᱚᱜᱼᱟ ᱟᱵᱚ ᱫᱚ ᱜᱟᱛᱮ ᱠᱚ᱾ ᱛᱚ ᱟᱯᱮ ᱦᱚᱸ ᱡᱟᱜᱽᱣᱟᱨᱚᱜ ᱯᱮ ᱟᱨ ᱦᱩᱥᱭᱟᱹᱨᱚᱜ ᱯᱮ, ᱛᱚᱵᱮ ᱟᱹᱱᱤᱡ ᱜᱮ ᱟᱵᱚ ᱥᱟᱱᱛᱟᱞ ᱥᱚᱢᱟᱡᱽ ᱥᱮ ᱟᱵᱚ ᱟᱹᱫᱤᱵᱟᱹᱥᱤ ᱨᱮ ᱡᱟᱦᱟᱸ ᱫᱚ ᱛᱤ ᱵᱟᱠᱚ ᱨᱟᱠᱟᱵ ᱫᱟᱲᱮᱭᱟᱜᱼᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱟᱯᱮ ᱢᱚᱱᱮ ᱨᱮ ᱥᱮ ᱡᱟᱦᱟᱱᱟᱜ ᱚᱱᱛᱚᱨ ᱨᱮ ᱢᱮᱱᱟᱜ ᱠᱟᱜ ᱠᱷᱟᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱠᱟᱛᱟᱵᱚᱱ ᱯᱮ, ᱟᱨ ᱟᱯᱮᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ, HM Soren channel ᱨᱮ ᱱᱟᱣᱟ ᱯᱮᱲᱟ ᱯᱮ ᱦᱮᱡ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ, ᱟᱨ ᱟᱯᱮᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚ ᱡᱚᱦᱟᱨ, ᱡᱚᱭ ᱦᱤᱱᱫ, ᱵᱟᱱᱫᱮ ᱢᱟᱛᱚᱨᱚᱢ᱾